ᱦᱚᱲ ᱫᱚ ᱠᱷᱟᱹᱞᱤ ᱦᱟᱺᱰᱤ ᱥᱮᱫ ᱜᱮᱠᱚ ᱞᱟᱣᱮᱨᱚᱜ ᱠᱟᱱᱟ᱾ ᱟᱨ ᱚᱱᱠᱟᱛᱮ ᱥᱚᱢᱟᱡᱽ ᱵᱟᱹᱲᱤᱡᱚᱜ ᱠᱟᱱᱟ᱾ ᱜᱤᱫᱽᱨᱟᱹ, ᱠᱚᱲᱟ ᱜᱤᱫᱽᱨᱟᱹ ᱠᱚ ᱡᱚᱢ ᱧᱩ ᱜᱚᱡᱚᱜ ᱠᱟᱱᱟ, ᱡᱟᱶᱟᱭ ᱠᱚ ᱡᱚᱢ ᱧᱩ ᱜᱚᱡᱚᱜ ᱠᱟᱱᱟ, ᱵᱟᱵᱟ ᱛᱟᱠᱚ ᱠᱚ ᱡᱚᱢ ᱧᱩ ᱜᱚᱡᱚᱜ ᱠᱟᱱᱟ᱾ ᱟᱨ ᱟᱹᱠᱷᱨᱤᱧ ᱦᱚᱲ ᱫᱚ ᱚᱠᱚᱭ ᱠᱟᱱᱟ ᱠᱚ? ᱜᱚᱜᱚ ᱦᱚᱲ᱾ ᱟᱞᱮ ᱥᱟᱱᱟᱭᱮᱫ ᱞᱮᱭᱟ ᱜᱚᱜᱚ ᱦᱚᱲ ᱦᱟᱺᱰᱤ ᱟᱞᱚ ᱠᱚ ᱟᱹᱠᱷᱨᱤᱧ, ᱟᱨ ᱚᱲᱟᱜ ᱨᱮᱭᱟᱜ ᱡᱚᱢ ᱧᱩ ᱠᱚ ᱟᱹᱠᱷᱨᱤᱧ, ᱟᱨ ᱚᱱᱟᱛᱮ ᱥᱚᱢᱟᱡᱽ ᱦᱚᱸ ᱵᱟᱧᱪᱟᱜᱼᱟ᱾ ᱟᱫᱚ ᱚᱱᱟ ᱟᱞᱮ ᱥᱟᱱᱟᱭᱮᱫ ᱞᱮᱭᱟ, ᱡᱮᱢᱚᱱ ᱱᱚᱣᱟ ᱠᱚ ᱥᱚᱢᱚᱭ ᱨᱮ ᱚᱠᱟᱨᱮ ᱢᱚᱠᱟ ᱯᱮ ᱧᱟᱢ, ᱚᱲᱟᱜ ᱨᱮᱜᱮ ᱟᱹᱠᱷᱨᱤᱧ, ᱚᱲᱟᱜ ᱠᱷᱚᱱ ᱦᱚᱸᱯᱮ ᱩᱰᱩᱠ ᱫᱟᱲᱮᱭᱟᱜᱼᱟ, ᱡᱟᱦᱟᱸ ᱨᱮᱜᱮ ᱯᱮ ᱟᱹᱠᱷᱨᱤᱧ ᱫᱟᱲᱮᱭᱟᱜᱼᱟ᱾ ᱟᱵᱚᱣᱟᱜ ᱡᱟᱭᱜᱟ ᱢᱮᱱᱟᱜᱼᱟ᱾ मशरूम है और प्याज। ᱟᱹᱰᱤ ᱢᱚᱡᱽ ᱪᱟᱞᱟᱜ ᱠᱟᱱᱟ᱾ ᱜᱚᱜᱚ, ᱡᱚᱦᱟᱨ ᱱᱚᱣᱟ ᱪᱮᱱᱮᱞ ᱨᱮ᱾ ᱛᱚᱵᱮ ᱱᱚᱰᱮ ᱫᱚ ᱛᱤᱦᱤᱧ ᱪᱮᱫ ᱯᱮ ᱤᱥᱤᱱᱮᱫ ᱠᱟᱱ ᱛᱟᱵᱮᱱᱟ ᱱᱚᱣᱟ ᱨᱮ? ᱱᱚᱣᱟ ᱫᱚᱞᱮ ᱤᱥᱤᱱ ᱫᱟ ᱟᱹᱫᱤᱵᱟᱹᱥᱤ ᱟᱹᱨᱤᱪᱟᱹᱞᱤ ᱡᱚᱢ ᱧᱩ ᱚᱲᱟᱜ ᱵᱮᱱᱟᱣ ᱠᱟᱛᱮ ᱞᱮ ᱵᱮᱱᱟᱣ ᱫᱟ, ᱢᱮᱱᱠᱷᱟᱱ ᱱᱚᱰᱮ ᱫᱚ ᱱᱤᱛᱚᱜ ᱵᱮᱱᱟᱜ ᱠᱟᱱ ᱫᱚ ᱢᱟᱥᱨᱩᱢ, ᱭᱟᱱᱤ ᱩᱫ ᱨᱮᱭᱟᱜ, ᱵᱩᱥᱩᱵ ᱩᱫ ᱨᱮᱭᱟᱜ, ᱚᱠᱟ ᱫᱚ ᱚᱲᱟᱜ ᱨᱮ ᱵᱮᱱᱟᱜ ᱠᱟᱱ, ᱚᱱᱟ ᱨᱮᱭᱟᱜ ᱯᱟᱠᱚᱲᱟ ᱵᱮᱱᱟᱜ ᱠᱟᱱᱟ᱾ ᱟᱨ ᱚᱱᱟᱜᱮ ᱞᱮ ᱯᱮᱸᱭᱟᱡᱽ ᱠᱚ ᱢᱤᱞᱟᱹᱣ ᱠᱟᱛᱮ ᱟᱹᱰᱤ ᱢᱚᱡᱽ ᱯᱮᱥᱴ ᱵᱮᱱᱟᱣ ᱠᱟᱛᱮ ᱞᱮ ᱵᱮᱱᱟᱣ ᱮᱫᱟ᱾ ᱟᱨ ᱟᱞᱮᱭᱟᱜ ᱢᱚᱠᱥᱚᱫ ᱫᱚ ᱱᱤᱭᱟᱹ ᱜᱮ ᱠᱟᱱᱟ, ᱡᱮᱢᱚᱱ ᱦᱚᱲ ᱫᱚ ᱦᱟᱺᱰᱤ ᱫᱚ ᱵᱟᱠᱚ ᱟᱹᱠᱷᱨᱤᱧᱟ᱾ ᱟᱪᱪᱷᱟ᱾ ᱚᱲᱟᱜ ᱨᱮᱭᱟᱜ ᱡᱚᱢ ᱧᱩ ᱟᱹᱜᱩᱭ ᱯᱮ, ᱟᱹᱠᱷᱨᱤᱧᱚᱜᱼᱟ᱾ ᱢᱮᱱᱠᱷᱟᱱ ᱦᱚᱲ ᱫᱚ ᱠᱷᱟᱹᱞᱤ ᱦᱟᱺᱰᱤ ᱥᱮᱫ ᱜᱮᱠᱚ ᱞᱟᱣᱮᱨᱚᱜ ᱠᱟᱱᱟ᱾ ᱟᱨ ᱚᱱᱠᱟᱛᱮ ᱥᱚᱢᱟᱡᱽ ᱵᱟᱹᱲᱤᱡᱚᱜ ᱠᱟᱱᱟ᱾ ᱜᱤᱫᱽᱨᱟᱹ, ᱠᱚᱲᱟ ᱜᱤᱫᱽᱨᱟᱹ ᱠᱚ ᱡᱚᱢ ᱧᱩ ᱜᱚᱡᱚᱜ ᱠᱟᱱᱟ, ᱡᱟᱶᱟᱭ ᱠᱚ ᱡᱚᱢ ᱧᱩ ᱜᱚᱡᱚᱜ ᱠᱟᱱᱟ, ᱵᱟᱵᱟ ᱛᱟᱠᱚ ᱠᱚ ᱡᱚᱢ ᱧᱩ ᱜᱚᱡᱚᱜ ᱠᱟᱱᱟ᱾ ᱟᱨ ᱟᱹᱠᱷᱨᱤᱧ ᱦᱚᱲ ᱫᱚ ᱚᱠᱚᱭ ᱠᱟᱱᱟ ᱠᱚ? ᱜᱚᱜᱚ ᱦᱚᱲ᱾ ᱟᱞᱮ ᱥᱟᱱᱟᱭᱮᱫ ᱞᱮᱭᱟ ᱜᱚᱜᱚ ᱦᱚᱲ ᱦᱟᱺᱰᱤ ᱟᱞᱚ ᱠᱚ ᱟᱹᱠᱷᱨᱤᱧ, ᱟᱨ ᱚᱲᱟᱜ ᱨᱮᱭᱟᱜ ᱡᱚᱢ ᱧᱩ ᱠᱚ ᱟᱹᱠᱷᱨᱤᱧ, ᱟᱨ ᱚᱱᱟᱛᱮ ᱥᱚᱢᱟᱡᱽ ᱦᱚᱸ ᱵᱟᱧᱪᱟᱜᱼᱟ᱾ ᱟᱫᱚ ᱚᱱᱟ ᱟᱞᱮ ᱥᱟᱱᱟᱭᱮᱫ ᱞᱮᱭᱟ, ᱡᱮᱢᱚᱱ ᱱᱚᱣᱟ ᱠᱚ ᱥᱚᱢᱚᱭ ᱨᱮ ᱚᱠᱟᱨᱮ ᱢᱚᱠᱟ ᱯᱮ ᱧᱟᱢ, ᱚᱲᱟᱜ ᱨᱮᱜᱮ ᱟᱹᱠᱷᱨᱤᱧ, ᱚᱲᱟᱜ ᱠᱷᱚᱱ ᱦᱚᱸᱯᱮ ᱩᱰᱩᱠ ᱫᱟᱲᱮᱭᱟᱜᱼᱟ, ᱡᱟᱦᱟᱸ ᱨᱮᱜᱮ ᱯᱮ ᱟᱹᱠᱷᱨᱤᱧ ᱫᱟᱲᱮᱭᱟᱜᱼᱟ᱾ ᱟᱵᱚᱣᱟᱜ ᱡᱟᱭᱜᱟ ᱢᱮᱱᱟᱜᱼᱟ᱾ मशरूम है और प्याज। ᱟᱹᱰᱤ ᱢᱚᱡᱽ ᱪᱟᱞᱟᱜ ᱠᱟᱱᱟ᱾ ᱟᱹᱰᱤ ᱢᱚᱡᱽ ᱟᱨ ᱟᱹᱰᱤ ᱵᱷᱤᱲ ᱪᱟᱞᱟᱜ ᱠᱟᱱᱟ, ᱵᱟᱝ? ᱟᱹᱰᱤ ᱠᱟᱡᱟᱠ᱾ ᱵᱟᱞᱮ ᱥᱟᱢᱵᱲᱟᱣ ᱫᱟᱲᱮᱭᱟᱜᱼᱟ᱾ ᱪᱮᱫ ᱞᱮᱠᱟ ᱯᱞᱮᱴ ᱯᱮ ᱮᱢᱚᱜ ᱠᱟᱱᱟ? ᱟᱫᱚ, ᱦᱟᱸ? ᱪᱮᱫᱠᱟ ᱯᱞᱮᱴ ᱯᱮ ᱮᱢᱚᱜ ᱠᱟᱱᱟ? 20 ᱴᱟᱠᱟ ᱯᱞᱮᱴ ᱞᱮ ᱮᱢᱚᱜ ᱠᱟᱱᱟ᱾ ᱟᱪᱪᱷᱟ᱾ ᱟᱨ ᱴᱟᱢᱟᱴᱟᱨ ᱨᱮᱭᱟᱜ ᱥᱚᱥ ᱪᱟᱴᱱᱤ ᱞᱮ ᱵᱮᱱᱟᱣ ᱠᱟᱫᱟ᱾ ᱟᱪᱪᱷᱟ, ᱱᱚᱰᱮ ᱥᱚᱥ ᱯᱮ ᱧᱮᱞ ᱫᱟᱲᱮᱭᱟ ᱛᱟᱵᱚᱱ ᱠᱟᱱᱟ᱾ ᱦᱳᱭ, ᱟᱨ ᱱᱚᱝᱠᱟ ᱱᱚᱰᱮ ᱠᱚ ᱤᱭᱟᱹᱣ ᱠᱟᱫᱟ, ᱟᱨ ᱱᱚᱝᱠᱟ ᱠᱚ ᱤᱥᱤᱱ ᱮᱫᱟ᱾ ᱟᱪᱪᱷᱟ, ᱜᱚᱜᱚᱧ ᱢᱮᱱᱮᱫ ᱠᱟᱱ ᱛᱟᱦᱮᱱᱟ, ᱱᱚᱣᱟ ᱠᱚᱱᱥᱮᱯᱴ ᱨᱮ ᱢᱚᱛᱞᱚᱵ ᱟᱯᱮ ᱪᱤᱠᱟ ᱯᱮ ᱦᱩᱫᱤᱥ ᱫᱟᱲᱮ ᱠᱮᱜᱼᱟ ᱱᱚᱣᱟ ᱦᱚᱸ ᱟᱹᱠᱷᱨᱤᱧᱚᱜ ᱛᱟᱵᱚᱱᱟ ᱢᱮᱱᱛᱮ? ᱪᱮᱫᱟᱜ ᱵᱟᱝ? ᱮᱠᱮᱱ ᱢᱚᱱ ᱦᱩᱭᱩᱜ ᱡᱟᱹᱨᱩᱲ ᱠᱟᱱᱟ᱾ ᱯᱩᱨᱟᱹ ᱢᱚᱱ ᱦᱩᱭᱩᱜ ᱡᱟᱹᱨᱩᱲ ᱠᱟᱱᱟ ᱡᱮ ᱚᱲᱟᱜ ᱨᱮᱭᱟᱜ ᱡᱟᱦᱟᱱᱟᱜ ᱜᱮᱢ ᱤᱥᱤᱱ, ᱵᱟᱨᱦᱮ ᱩᱰᱩᱠ ᱛᱟᱢ, ᱟᱹᱠᱷᱨᱤᱧᱚᱜ ᱜᱮᱭᱟ, ᱦᱚᱲ ᱠᱚ ᱦᱟᱛᱟᱣ ᱜᱮᱭᱟ, ᱮᱠᱮᱱ ᱦᱚᱲᱟᱜ ᱥᱚᱢᱚᱭ ᱵᱟᱹᱱᱩᱜᱼᱟ ᱟᱨ ᱢᱚᱱ ᱵᱟᱹᱱᱩᱜᱼᱟ᱾ ᱟᱪᱪᱷᱟ᱾ ᱚᱱᱟᱛᱮ ᱵᱟᱠᱚ ᱟᱹᱠᱷᱨᱤᱧᱚᱜᱼᱟ᱾ ᱟᱨ ᱱᱤᱛ ᱜᱮ ᱧᱮᱞ ᱢᱮ, ᱦᱟᱱᱛᱮ ᱦᱟᱺᱰᱤ ᱫᱚ ᱠᱟᱡᱟᱠ ᱟᱹᱠᱷᱨᱤᱧᱚᱜ ᱠᱟᱱᱟ᱾ ᱪᱮᱫᱟᱜ? ᱥᱚᱢᱟᱡᱽ ᱵᱟᱹᱲᱤᱡ ᱞᱟᱹᱜᱤᱫ ᱫᱚ ᱩᱱᱠᱩ ᱜᱚᱜᱚ ᱠᱚ ᱛᱟᱠᱚ ᱠᱟᱱᱟ ᱠᱚ, ᱟᱨ ᱵᱟᱵᱟ ᱦᱚᱲ ᱜᱮ ᱥᱟᱯᱳᱨᱴᱟᱨ᱾ ᱟᱪᱪᱷᱟ᱾ ᱟᱫᱚ ᱵᱟᱵᱟ ᱦᱚᱲ ᱟᱡᱨᱮᱱ ᱟᱭᱳ ᱡᱩᱫᱤ ᱥᱟᱢᱵᱲᱟᱣ ᱞᱟᱭ ᱠᱷᱟᱱ, ᱱᱚᱣᱟ ᱦᱟᱺᱰᱤ ᱫᱚ ᱵᱟᱝ ᱟᱹᱠᱷᱨᱤᱧ ᱠᱚᱜᱼᱟ᱾ ᱦᱮᱸ᱾ ᱱᱚᱣᱟ ᱠᱚ ᱟᱹᱠᱷᱨᱤᱧ ᱞᱟᱹᱜᱤᱫ ᱫᱚ, ᱠᱤᱨᱤᱧ ᱞᱟᱹᱜᱤᱫ ᱫᱚ ᱵᱟᱠᱚ ᱦᱤᱡᱩᱜ ᱠᱟᱱᱟ ᱡᱟᱫᱟ ᱛᱮ᱾ ᱢᱮᱱᱠᱷᱟᱱ ᱚᱱᱟ ᱦᱟᱺᱰᱤ ᱡᱚᱢ ᱧᱩ ᱞᱟᱹᱜᱤᱫ ᱫᱚ ᱜᱚᱜᱚ ᱦᱚᱲ ᱫᱚ ᱫᱤᱯᱤᱞ ᱠᱟᱛᱮ ᱠᱚ ᱤᱫᱤᱭᱟᱠᱚ ᱠᱟᱱᱟ, ᱵᱷᱟᱹᱨᱭᱟᱹ ᱠᱟᱛᱮ ᱠᱚ ᱤᱫᱤᱭᱟᱠᱚ ᱠᱟᱱᱟ, ᱟᱨ ᱦᱚᱲ ᱫᱚᱠᱚ ᱧᱩ ᱜᱚᱡᱚᱜ ᱠᱟᱱᱟ᱾ ᱟᱨ ᱚᱱᱠᱟᱛᱮ ᱡᱩᱣᱟᱹᱱ ᱠᱚᱲᱟ ᱟᱨ ᱥᱚᱢᱟᱡᱽ ᱫᱚ ᱵᱟᱹᱲᱤᱡᱚᱜ ᱠᱟᱱᱟ᱾ ᱦᱮᱸ, ᱦᱮᱸ᱾ ᱟᱨ ᱱᱚᱝᱠᱟᱛᱮ ᱜᱚᱜᱚ ᱦᱚᱲ ᱠᱚ ᱦᱟᱹᱴᱤᱧᱚᱜ ᱠᱟᱱᱟ ᱟᱨ ᱵᱚᱞᱮ ᱟᱹᱰᱤ ᱚᱥᱚᱢᱟᱡᱽ ᱫᱚ ᱟᱹᱰᱤ ᱵᱟᱹᱲᱤᱡ ᱛᱮ ᱯᱷᱮᱞᱟᱣ ᱪᱟᱵᱟᱭᱮᱱᱟ᱾ ᱟᱪᱪᱷᱟ᱾ ᱟᱞᱮ ᱥᱟᱱᱟᱭᱮᱫ ᱞᱮᱭᱟ ᱱᱚᱣᱟ ᱠᱚ ᱵᱟᱝ ᱠᱟᱛᱮ ᱜᱚᱜᱚ ᱦᱚᱲ ᱡᱟᱦᱟᱱᱟᱜ ᱜᱮᱯᱮ ᱟᱹᱠᱷᱨᱤᱧ, ᱚᱲᱟᱜ ᱨᱮᱭᱟᱜ ᱡᱤᱱᱤᱥ᱾ ᱦᱮᱸ, ᱦᱮᱸ᱾ ᱢᱚᱛᱞᱚᱵ ᱟᱵᱚ ᱦᱚᱲ ᱦᱚᱯᱚᱱ ᱫᱚ ᱵᱤᱡᱽᱱᱮᱥ ᱞᱟᱭᱤᱱ ᱨᱮᱫᱚ ᱟᱹᱰᱤ ᱠᱚᱢ ᱜᱮ ᱢᱮᱱᱟᱜ ᱵᱚᱱᱟ᱾ ᱦᱮᱸ, ᱵᱟᱝ ᱥᱟᱱᱟ ᱠᱚᱣᱟ᱾ ᱦᱟᱺᱰᱤ ᱨᱮᱭᱟᱜ ᱵᱤᱡᱽᱱᱮᱥ ᱫᱚ ᱟᱹᱰᱤ ᱯᱟᱠᱠᱟ ᱠᱚ ᱵᱤᱡᱽᱱᱮᱥ ᱫᱟᱲᱮᱭᱟᱜᱼᱟ᱾ ᱱᱤᱛ ᱢᱟ ᱥᱚᱨᱠᱟᱨᱮ ᱮᱢᱚᱜ ᱠᱟᱱᱟ 2500 ᱴᱟᱠᱟ᱾ ᱦᱮᱸ, ᱦᱮᱸ᱾ ᱟᱨ ᱯᱩᱸᱡᱤ ᱢᱟᱭ ᱮᱢ ᱮᱱᱟ᱾ ᱟᱨ ᱪᱮᱫ ᱨᱮᱭᱟᱜ ᱫᱤᱠᱠᱟᱛ? ᱨᱟᱹᱱᱩ ᱵᱟᱠᱷᱚᱨ ᱢᱟ ᱡᱟᱦᱟᱸ ᱨᱮᱜᱮ ᱟᱥᱮᱡ ᱛᱟᱥᱮᱡ᱾ ᱦᱮᱸ, ᱦᱮᱸ᱾ ᱥᱚᱨᱠᱟᱨᱟᱜ ᱡᱟᱹᱨᱩᱲ ᱠᱟᱱᱟ ᱡᱮ ᱟᱢ ᱪᱮᱫ ᱞᱮᱠᱟ ᱩᱱᱤᱢ ᱥᱟᱯᱳᱨᱴ ᱟᱭ ᱠᱟᱱᱟ 2500 ᱴᱟᱠᱟ, ᱚᱱᱠᱟ ᱜᱮ ᱩᱱᱤ ᱨᱮᱱ ᱜᱤᱫᱽᱨᱟᱹ ᱠᱚᱦᱚᱸ ᱜᱚᱲᱚ ᱟᱠᱚ ᱢᱮ ᱟᱨ ᱚᱱᱟ ᱫᱚ ᱦᱟᱺᱰᱤ ᱯᱟᱹᱣᱨᱟᱹ ᱫᱚ ᱠᱚᱱᱴᱨᱳᱞ ᱢᱮ᱾ ᱚᱱᱟᱛᱮ ᱥᱤᱢ ᱥᱩᱠᱨᱤ ᱠᱚ ᱫᱚᱦᱚ ᱠᱚ ᱟᱨ ᱱᱚᱝᱠᱟᱱᱟᱜ ᱟᱠᱚᱣᱟᱜ ᱯᱟᱠᱣᱟᱱ ᱠᱚ ᱤᱥᱤᱱ, ᱛᱚᱵᱮ ᱴᱷᱤᱠ ᱜᱮᱭᱟ᱾ ᱦᱮᱸ᱾ ᱟᱫᱚ ᱚᱱᱟ ᱫᱚ ᱵᱟᱠᱚ ᱪᱤᱠᱟᱹᱭᱮᱫᱟ ᱛᱚ᱾ ᱟᱫᱚ ᱟᱞᱮᱭᱟᱜ ᱥᱟᱱᱟ ᱠᱟᱱᱟ ᱱᱚᱣᱟ ᱠᱚ ᱞᱟᱹᱭ ᱯᱟᱥᱱᱟᱣ ᱯᱮ, ᱵᱟᱰᱟᱭ ᱦᱚᱪᱚ ᱠᱚᱯᱮ᱾ ᱟᱪᱪᱷᱟ, ᱡᱮᱢᱚᱱ ᱵᱚᱞᱮ ᱟᱯᱱᱟᱨᱟᱜ ᱡᱚᱢ ᱧᱩ ᱦᱚᱸ ᱟᱹᱰᱤ ᱛᱮᱫ ᱜᱮ ᱢᱚᱡᱟ ᱟᱨ ᱥᱟᱯᱷ ᱥᱩᱛᱨᱟ ᱜᱮᱭᱟ ᱟᱨ ᱟᱹᱰᱤ ᱠᱚᱢ ᱞᱟᱜᱚᱛ, ᱟᱹᱰᱤ ᱠᱚᱢ ᱯᱩᱸᱡᱤ ᱛᱮ ᱡᱟᱦᱟᱱᱟᱜ ᱜᱮᱵᱚᱱ ᱪᱤᱠᱟᱹ ᱫᱟᱲᱮᱭᱟᱜᱼᱟ᱾ ᱟᱪᱪᱷᱟ, ᱢᱟᱥᱨᱩᱢ ᱫᱚᱧ ᱢᱮᱱᱮᱫ ᱠᱟᱱ ᱛᱟᱦᱮᱱᱟ, ᱪᱮᱫ ᱚᱲᱟᱜ ᱨᱮᱜᱮ ᱯᱮ ᱵᱮᱱᱟᱣ ᱮᱫᱟ? ᱚᱲᱟᱜ ᱨᱮᱜᱮ ᱞᱮ ᱵᱮᱱᱟᱣ ᱫᱟᱠᱚ, ᱜᱨᱩᱯ ᱨᱮᱱ ᱜᱚᱜᱚ ᱦᱚᱲ ᱢᱮᱱᱟᱜ ᱠᱚᱣᱟ᱾ ᱟᱪᱪᱷᱟ᱾ ᱟᱨ ᱴᱚᱴᱷᱟ ᱴᱚᱴᱷᱟ ᱨᱮ ᱱᱚᱣᱟ ᱨᱮᱭᱟᱜ ᱴᱨᱮᱱᱤᱝ ᱦᱩᱭᱩᱜ ᱠᱟᱱᱟ, ᱥᱚᱨᱠᱟᱨ ᱯᱩᱨᱟᱹ ᱴᱨᱮᱱᱤᱝ ᱮ ᱮᱢᱚᱜ ᱠᱟᱱᱟ, ᱯᱷᱮᱥᱤᱞᱤᱴᱤ ᱮᱢᱚᱜ ᱠᱟᱱᱟ, ᱯᱚᱭᱥᱟᱭ ᱮᱢᱚᱜ ᱠᱟᱱᱟ, ᱯᱩᱸᱡᱤ ᱮᱢᱚᱜ ᱠᱟᱱᱟ ᱵᱤᱡᱽᱱᱮᱥ ᱞᱟᱹᱜᱤᱫ᱾ ᱟᱪᱪᱷᱟ᱾ ᱚᱱᱟ ᱠᱚ ᱪᱤᱠᱟᱹᱭ ᱛᱟᱵᱚᱱ ᱯᱮ᱾ ᱦᱮᱸ, ᱦᱮᱸ᱾ ᱵᱷᱟᱨᱚᱛᱤᱭᱚ ᱠᱤᱥᱟᱱ ᱥᱚᱝᱜᱷ ᱥᱚᱝᱜᱚᱴᱷᱚᱱ ᱨᱮᱱ ᱯᱨᱚᱫᱮᱥ ᱩᱯᱟᱫᱷᱭᱚᱠᱥ ᱠᱟᱱᱟᱭ᱾ ᱟᱪᱪᱷᱟ᱾ ᱟᱨ ᱤᱧᱟᱹᱜ ᱪᱟᱥᱟ ᱵᱟᱥᱟ ᱨᱮ ᱦᱚᱲ ᱡᱟᱜᱽᱨᱩᱠ ᱠᱚ ᱟᱨ ᱚᱱᱟ ᱠᱷᱚᱱ ᱩᱛᱯᱟᱫᱚᱱ ᱠᱟᱛᱮ ᱱᱚᱜᱼᱚ ᱱᱚᱝᱠᱟᱱᱟᱜ ᱵᱤᱡᱽᱱᱮᱥ ᱞᱟᱜᱟᱣ ᱛᱟᱵᱚᱱ ᱯᱮ, ᱚᱲᱟᱜ ᱨᱮᱭᱟᱜ ᱜᱮ ᱪᱟᱥᱵᱟᱥ, ᱡᱮᱭᱥᱮ ᱢᱟᱲᱣᱟ, ᱠᱚᱫᱮ ᱦᱮᱱᱟᱜ ᱛᱟᱵᱚᱱᱟ, ᱡᱚᱱᱰᱨᱟ ᱨᱮᱭᱟᱜ ᱦᱮᱱᱟᱜᱼᱟ, ᱟᱪᱪᱷᱟ᱾ ᱟᱨ ᱟᱭᱢᱟ ᱞᱮᱠᱟᱱᱟᱜ ᱟᱱᱟᱡᱽ ᱢᱮᱱᱟᱜᱼᱟ, ᱚᱱᱟ ᱠᱚ ᱨᱮᱭᱟᱜ ᱜᱮ ᱵᱮᱱᱟᱣ ᱠᱟᱛᱮ ᱟᱹᱠᱷᱨᱤᱧ ᱯᱮ᱾ ᱟᱪᱪᱷᱟ᱾ ᱤᱱᱟᱹ ᱜᱮ ᱵᱚᱞᱮ ᱟᱯᱮᱭᱟᱜ ᱪᱮᱱᱮᱞ ᱠᱷᱚᱡ ᱡᱮ ᱵᱚᱞᱮ ᱪᱟᱥᱵᱟᱥ ᱨᱮ ᱢᱚᱱ ᱞᱟᱜᱟᱣ ᱯᱮ, ᱥᱚᱨᱠᱟᱨ ᱟᱭᱢᱟ ᱭᱳᱡᱽᱱᱟᱭ ᱮᱢᱚᱜ ᱠᱟᱱᱟ, ᱵᱟᱰᱟᱭ ᱨᱮᱭᱟᱜ ᱡᱟᱹᱨᱩᱲ ᱠᱟᱱᱟ ᱟᱨ ᱠᱨᱤᱥᱤ ᱢᱤᱛᱨᱚ ᱢᱮᱱᱟᱜ ᱠᱚᱣᱟ, ᱥᱚᱦᱭᱳᱜᱽ ᱦᱟᱛᱟᱣ ᱯᱮ᱾ ᱟᱪᱪᱷᱟ᱾ ᱱᱚᱜᱼᱚ ᱱᱚᱝᱠᱟ ᱠᱟᱛᱮ ᱠᱚ ᱠᱟᱹᱢᱤᱭᱮᱫᱟ᱾ ᱟᱪᱪᱷᱟ, ᱟᱨ ᱱᱚᱣᱟ ᱡᱚᱢ ᱞᱟᱹᱜᱤᱫ ᱫᱚ ᱦᱟᱸᱜ ᱚᱠᱟᱨᱮ ᱦᱩᱭᱩᱜᱼᱟ ᱦᱤᱸᱡᱽᱞᱟᱹ ᱢᱮᱞᱟ ᱨᱮ? ᱱᱚᱣᱟ ᱠᱟᱹᱴᱤᱡ ᱤᱭᱟᱹ ᱞᱟᱹᱭ ᱠᱮᱠᱚᱣᱟ᱾ ᱦᱤᱸᱡᱽᱞᱟᱹ ᱢᱮᱞᱟ ᱨᱮ ᱥᱟᱶ ᱥᱟᱶᱛᱮ ᱵᱟᱡᱟᱨ ᱨᱮᱦᱚᱸ ᱟᱭᱢᱟ ᱡᱟᱭᱜᱟ ᱨᱮ ᱥᱴᱚᱞ ᱚᱱᱠᱟ ᱞᱮ ᱵᱮᱱᱟᱣ ᱮᱫᱟ᱾ ᱟᱪᱪᱷᱟ᱾ ᱪᱮᱫ ᱞᱮᱠᱟ ᱢᱟᱥᱨᱩᱢ ᱞᱮ ᱧᱟᱢ ᱮᱫᱟ ᱚᱱᱠᱟ, ᱟᱨ ᱪᱮᱫ ᱞᱮᱠᱟ ᱟᱱᱟᱡᱽ ᱞᱮ ᱧᱟᱢ ᱮᱫᱟ ᱚᱱᱟ ᱞᱮᱠᱟ᱾ ᱟᱪᱪᱷᱟ᱾ ᱞᱮ ᱪᱟᱥ ᱮᱫᱟ ᱟᱨ ᱞᱮ ᱟᱹᱠᱷᱨᱤᱧ ᱮᱫᱟ᱾ ᱟᱫᱚ ᱯᱟᱛᱲᱟ ᱯᱤᱴᱷᱟᱹ ᱫᱚ ᱵᱟᱯᱮ ᱮᱦᱚᱵ ᱠᱮᱫᱟᱞᱮ, ᱦᱟᱱᱛᱮ ᱨᱮ ᱢᱮᱱᱟᱜᱼᱟ ᱯᱟᱛᱲᱟ ᱯᱤᱴᱷᱟᱹ ᱦᱚᱸ᱾ ᱟᱪᱪᱷᱟ᱾ ᱟᱫᱚ ᱱᱚᱣᱟ ᱠᱚ ᱟᱹᱰᱤ ᱟᱸᱴ ᱵᱤᱠᱨᱤᱜ ᱠᱟᱱᱟ, ᱟᱨ ᱯᱟᱛᱲᱟ ᱯᱤᱴᱷᱟᱹ ᱦᱚᱸ ᱟᱨ ᱢᱤᱫ ᱜᱷᱟᱹᱲᱤ ᱵᱟᱫ ᱩᱰᱩᱠᱚᱜᱼᱟ, ᱥᱤᱢ ᱡᱤᱞ ᱯᱤᱴᱷᱟᱹ, ᱥᱩᱠᱨᱤ ᱡᱤᱞ ᱯᱤᱴᱷᱟᱹ᱾ ᱦᱮᱸ, ᱦᱮᱸ᱾ ᱟᱨ ᱰᱤᱢᱟᱱᱰ ᱨᱮᱦᱚᱸ ᱠᱟᱱᱟ, ᱟᱹᱲᱥᱟᱹ ᱢᱮᱱᱟᱜᱼᱟ, ᱫᱩᱞ ᱯᱤᱴᱷᱟᱹ ᱢᱮᱱᱟᱜᱼᱟ᱾ ᱟᱪᱪᱷᱟ᱾ ᱰᱩᱸᱵᱩᱜ ᱢᱮᱱᱟᱜᱼᱟ᱾ ᱟᱨ ᱩᱛᱩ ᱟᱨᱦᱚᱸ ᱠᱩᱲᱤ ᱜᱤᱫᱽᱨᱟᱹ ᱠᱚ ᱦᱮᱡ ᱮᱱᱟ ᱱᱤᱛᱚᱜ᱾ ᱟᱨ ᱚᱱᱟ ᱤᱭᱟᱹ ᱠᱚᱫᱮ ᱨᱮᱭᱟᱜ ᱠᱮᱠ ᱠᱚ ᱟᱹᱜᱩᱭᱮᱫᱟ ᱱᱤᱛᱚᱜ᱾ ᱟᱪᱪᱷᱟ᱾ ᱠᱚᱫᱮ ᱨᱮᱭᱟᱜ ᱠᱮᱠ᱾ ᱦᱮᱸ, ᱦᱮᱸ᱾ ᱟᱨ ᱞᱟᱹᱰᱩ ᱵᱮᱱᱟᱜ ᱠᱟᱱᱟ᱾ ᱟᱨ ᱱᱚᱣᱟ ᱪᱮᱫ ᱚᱯᱷᱞᱟᱭᱤᱱ ᱜᱮᱯᱮ ᱤᱭᱟᱹᱭᱮᱫᱟ, ᱥᱮᱞ ᱮᱫᱟ ᱥᱮ ᱤᱭᱟᱹ ᱚᱱᱞᱟᱭᱤᱱ ᱦᱚᱸ? ᱚᱱᱞᱟᱭᱤᱱ ᱦᱚᱸ᱾ ᱚᱱᱞᱟᱭᱤᱱ ᱦᱚᱸ? ᱦᱮᱸ᱾ ᱟᱪᱪᱷᱟ᱾ ᱟᱫᱚ ᱵᱚᱞᱮ ᱱᱚᱣᱟ ᱠᱚ ᱡᱚᱢ ᱫᱚ ᱞᱚᱞᱚ ᱞᱚᱞᱚ ᱜᱮ ᱴᱷᱤᱠᱟ᱾ ᱦᱮᱸ, ᱦᱮᱸ᱾ ᱟᱪᱪᱷᱟ᱾ ᱱᱚᱣᱟ ᱫᱚ ᱚᱠᱟᱨᱮ ᱠᱚ ᱤᱥᱤᱱ ᱮᱫᱟ ᱚᱸᱰᱮ ᱜᱮ ᱪᱟᱞᱟᱣ ᱠᱟᱛᱮ ᱡᱚᱢ ᱞᱮᱠᱷᱟᱡ ᱫᱚ᱾ ᱟᱪᱪᱷᱟ᱾ ᱚᱰᱟᱨ ᱨᱮᱫᱚ ᱢᱩᱥᱠᱤᱞ ᱧᱚᱜ ᱜᱮᱭᱟ᱾ ᱦᱮᱸ, ᱦᱮᱸ᱾ ᱟᱪᱪᱷᱟ᱾ ᱟᱫᱚ ᱢᱟ ᱟᱯᱮ ᱜᱮ ᱟᱨ ᱦᱚᱲ ᱠᱚ ᱡᱟᱜᱽᱨᱩᱠ ᱠᱚ ᱛᱟᱵᱚᱱ ᱯᱮ᱾ ᱴᱷᱤᱠ ᱜᱮᱭᱟ, ᱴᱷᱤᱠ ᱜᱮᱭᱟ, ᱟᱹᱰᱤ ᱥᱟᱨᱦᱟᱣ ᱫᱟᱫᱟ᱾ ᱴᱷᱤᱠ᱾